ᱵᱩᱨᱩ ᱠᱷᱚᱱᱮ ᱞᱟᱜᱟ ᱠᱚᱣᱟ 1.5 ᱞᱟᱠᱷ ᱟᱹᱫᱤᱵᱟᱹᱥᱤ ᱳᱰᱤᱥᱟ ᱥᱚᱨᱠᱟᱨ᱾ ᱱᱚᱣᱟ ᱱᱤᱛ ᱯᱮᱯᱚᱨ ᱠᱚᱴᱤᱝ ᱵᱷᱟᱭᱨᱟᱞᱚᱜ ᱠᱟᱱᱟ ᱟᱹᱫᱤᱵᱟᱹᱥᱤ ᱵᱮᱞᱴ ᱨᱮ, ᱢᱮᱱᱫᱚ ᱟᱹᱫᱤᱵᱟᱹᱥᱤ ᱠᱚᱣᱟᱜ ᱦᱳᱣᱟᱴᱥᱚᱯ ᱜᱨᱩᱯ ᱠᱚᱨᱮ ᱱᱚᱣᱟ ᱯᱮᱯᱚᱨ ᱠᱚᱴ ᱵᱷᱟᱭᱨᱟᱞᱚᱜ ᱠᱟᱱᱟ, ᱡᱟᱦᱟᱸ ᱟᱯᱮ ᱥᱠᱨᱤᱱ ᱨᱮᱯᱮ ᱧᱮᱞ ᱫᱟᱲᱮᱭᱟᱜ ᱠᱟᱱᱟ᱾ ᱪᱮᱫᱟᱜ ᱮ ᱞᱟᱜᱟ ᱠᱚᱣᱟ? 1.5 ᱞᱟᱠᱷ ᱟᱥᱯᱟᱥ ᱦᱚᱲ ᱪᱮᱫᱟᱜ ᱮ ᱞᱟᱜᱟ ᱠᱚᱣᱟ? ᱱᱚᱣᱟ ᱥᱟᱱᱟᱢᱟᱜ ᱵᱚ ᱜᱟᱯᱟᱞᱢᱟᱨᱟᱣᱟ ᱱᱚᱣᱟ ᱛᱮᱦᱮᱧᱟᱜ ᱵᱷᱤᱰᱤᱭᱳ ᱨᱮ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱢᱟᱲᱟᱝ ᱨᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱪᱮᱱᱮᱞ ᱡᱩᱫᱤ ᱵᱟᱝ ᱵᱚ ᱥᱟᱵᱥᱠᱨᱟᱭᱤᱵ ᱟᱠᱟᱫ ᱠᱷᱟᱱ ᱢᱟᱲᱟᱝ ᱵᱚ ᱥᱟᱵᱥᱠᱨᱟᱭᱤᱵ ᱠᱟᱜ ᱢᱟ᱾ ᱟᱨ ᱱᱮᱦᱚᱨ ᱛᱟᱦᱮᱱ ᱠᱟᱱᱟ ᱫᱚ ᱱᱚᱣᱟ ᱵᱷᱤᱰᱤᱭᱳ ᱠᱚ ᱥᱮᱭᱟᱨ ᱯᱮ, ᱛᱟᱠᱤ ᱦᱚᱲ ᱠᱚ ᱵᱟᱲᱟᱭ ᱫᱟᱲᱮᱭᱟᱜ ᱫᱚ ᱥᱚᱨᱠᱟᱨ ᱚᱠᱟ ᱞᱮᱠᱟ ᱟᱵᱚ ᱤᱫᱤ ᱠᱟᱛᱮᱫ ᱮ ᱠᱟᱹᱢᱤ ᱠᱟᱱᱟ, ᱟᱵᱚᱣᱟᱜ ᱦᱟᱹᱱ ᱞᱟᱹᱜᱤᱫ ᱪᱮᱫ ᱞᱮᱠᱟᱭ ᱠᱟᱹᱢᱤ ᱠᱟᱱᱟ, ᱱᱚᱣᱟ ᱠᱚᱵᱚ ᱜᱟᱞᱢᱟᱨᱟᱣᱟ᱾ ᱡᱮᱛᱮ ᱠᱷᱚᱱ ᱢᱟᱲᱟᱝ ᱨᱮ ᱱᱚᱣᱟ ᱯᱮᱯᱚᱨ ᱠᱚᱴᱤᱝ ᱡᱟᱦᱟᱸ ᱯᱮ ᱧᱮᱞᱮᱜᱼᱟ, ᱡᱚᱝᱜᱚᱞᱨᱩ ᱩᱪᱷᱮᱫ ᱦᱮᱵᱮ ᱟᱹᱫᱤᱵᱟᱹᱥᱤ, ᱢᱮᱱᱫᱚ ᱵᱩᱨᱩ ᱠᱷᱚᱱ ᱠᱚ ᱵᱤᱥᱛᱟᱯᱤᱛᱚ ᱟᱨ ᱵᱟᱝᱢᱟ ᱠᱚ ᱞᱟᱜᱟᱜᱼᱟ᱾ ᱱᱚᱣᱟ ᱯᱮᱯᱚᱨ ᱨᱮᱜᱮ ᱚᱞᱮᱜᱼᱟᱭ ᱫᱚ, ᱯᱷᱚᱨᱮᱥᱴ ᱨᱟᱭᱤᱴ ᱟᱠᱴ ᱚᱱᱩᱥᱟᱨᱮ ᱡᱟᱦᱟᱸ ᱛᱤᱱᱟᱹᱝ ᱠᱚ ᱟᱯᱞᱤᱠᱮᱥᱚᱱ ᱠᱚ ᱮᱢ ᱞᱮᱜᱼᱟ, ᱢᱮᱱᱫᱚ 24 ᱰᱤᱥᱮᱢᱵᱚᱨ, ᱢᱮᱱᱫᱚ ᱪᱟᱞᱟᱣᱮᱱ ᱥᱟᱞ ᱰᱤᱥᱮᱢᱵᱚᱨ ᱵᱷᱳᱨ ᱡᱟᱦᱟᱸ ᱛᱤᱱᱟᱹᱝ ᱟᱯᱞᱤᱠᱮᱥᱚᱱ ᱠᱚ ᱮᱢ ᱞᱮᱜᱼᱟ, ᱚᱱᱟ ᱠᱷᱚᱱ 1,44,000 ᱦᱚᱲᱟᱜ ᱟᱯᱞᱤᱠᱮᱥᱚᱱ ᱱᱟᱠᱚᱪ ᱟᱠᱟᱱᱟ, ᱢᱮᱱᱫᱚ ᱠᱮᱱᱥᱮᱞ ᱟᱠᱟᱫ ᱠᱚ᱾ ᱚᱠᱚᱭ ᱠᱮᱱᱥᱮᱞ ᱟᱠᱟᱫ? ᱰᱤᱥᱴᱨᱤᱠᱴ ᱞᱮᱵᱮᱞ ᱠᱚᱢᱤᱴᱤ, ᱡᱟᱦᱟᱸ ᱯᱷᱚᱨᱮᱥᱴ ᱨᱟᱭᱤᱴ ᱠᱚᱢᱤᱴᱤ ᱢᱮᱱᱟᱜ ᱟᱠᱟᱫᱼᱟ, ᱚᱱᱟ ᱰᱤᱥᱴᱨᱤᱠᱴ ᱞᱮᱵᱮᱞ ᱠᱚᱢᱤᱴᱤ ᱨᱮ ᱱᱚᱣᱟ ᱠᱚ ᱠᱮᱱᱥᱮᱞ ᱟᱠᱟᱫ᱾ ᱚᱱᱟ ᱯᱷᱚᱨᱮᱥᱴ ᱨᱟᱭᱤᱴ ᱟᱠᱴ ᱤᱫᱤ ᱟᱛᱮ ᱜᱮ, ᱡᱟᱦᱟᱸ ᱫᱚ ᱫᱷᱟᱨᱟ 4 ᱨᱮᱱᱟᱝ ᱩᱯᱚᱫᱷᱟᱨᱟ 5 ᱱᱚᱣᱟᱭ ᱞᱟᱹᱭᱮᱫᱼᱟ ᱫᱚ, ᱡᱟᱦᱟᱸᱭ ᱡᱩᱫᱤ ᱢᱤᱫ ᱦᱚᱲᱮ ᱟᱯᱞᱟᱭ ᱟᱠᱟᱫᱼᱟ ᱯᱷᱚᱨᱢ, ᱫᱚ ᱤᱧᱟᱹᱜ ᱠᱟᱱᱟ, ᱱᱚᱣᱟᱧ ᱫᱚᱠᱷᱚᱞ ᱟᱠᱟᱫᱼᱟ, ᱱᱚᱣᱟ ᱨᱮᱱᱟᱝ ᱡᱚᱝᱜᱚᱞ ᱡᱚᱢᱤ ᱦᱚᱛᱮᱡ ᱛᱮ ᱯᱟᱴᱟᱧ ᱧᱟᱢ ᱢᱟ ᱢᱮᱱᱛᱮ, ᱩᱱᱤ ᱚᱱᱟ ᱡᱟᱭᱜᱟ ᱠᱷᱚᱱ ᱵᱟᱝ ᱠᱚ ᱞᱟᱜᱟ ᱫᱟᱲᱮᱭᱟᱭᱟ, ᱱᱚᱣᱟ ᱟᱭᱤᱱᱮ ᱞᱟᱹᱭᱮᱜᱼᱟ᱾ ᱢᱮᱱᱠᱷᱟᱱ ᱚᱱᱟ ᱠᱮᱱᱥᱮᱞ ᱠᱮᱫ ᱠᱷᱟᱱ ᱫᱚᱠᱚ ᱞᱟᱜᱟ ᱫᱟᱲᱮᱭᱟᱭᱟ, ᱟᱨ ᱚᱱᱟ ᱡᱟᱦᱟᱸ ᱛᱤᱱᱟᱹᱝ ᱵᱷᱳᱨ ᱵᱟᱭ ᱠᱮᱱᱥᱮᱞᱚᱜᱼᱟ, ᱤᱱᱟᱹᱝ ᱵᱷᱳᱨ ᱫᱚ ᱵᱟᱝ ᱠᱚ ᱞᱟᱜᱟ ᱫᱟᱲᱮᱭᱟᱭᱟ, ᱱᱚᱣᱟ ᱟᱭᱤᱱ ᱢᱮᱱᱟᱜ ᱟᱠᱟᱫ᱾ ᱢᱮᱱᱠᱷᱟᱱ ᱱᱤᱛᱚᱝ ᱡᱟᱦᱟᱸ ᱛᱤᱨᱮ ᱥᱚᱨᱠᱟᱨ ᱱᱚᱣᱟᱭ ᱠᱮᱱᱥᱮᱞᱮᱜᱼᱟ, 1,44,000 ᱦᱚᱲᱟᱜ ᱮ ᱠᱮᱱᱥᱮᱞᱮᱜᱼᱟ, ᱮᱱᱠᱷᱟᱱ ᱱᱚᱰᱮ ᱚᱠᱟ ᱨᱮᱫᱚ ᱵᱟᱝ ᱚᱠᱟᱨᱮ ᱦᱚᱲ ᱠᱚᱣᱟᱜ ᱥᱚᱱᱫᱮᱦᱚ ᱨᱟᱠᱟᱵ ᱮᱱᱟ ᱫᱚ, ᱱᱩᱠᱩ ᱦᱚᱲ ᱞᱟᱜᱟ ᱠᱚᱨᱮᱱᱟᱜ ᱢᱤᱫᱴᱟᱝ ᱪᱚᱠᱨᱟᱱᱛᱚ ᱛᱚ ᱵᱟᱹᱱᱩᱜᱼᱟ? ᱚᱱᱟ ᱛᱮᱜᱮ ᱱᱚᱣᱟ ᱯᱮᱯᱚᱨ ᱠᱚᱴᱤᱝ ᱨᱮ ᱚᱞ ᱠᱟᱫᱟᱭ ᱫᱚ, ᱡᱚᱝᱜᱚᱞᱨᱩ ᱩᱪᱷᱮᱫ ᱦᱮᱵᱮ ᱟᱹᱫᱤᱵᱟᱹᱥᱤ᱾ 2024 ᱰᱤᱥᱮᱢᱵᱚᱨ ᱥᱩᱫᱷᱟ, ᱡᱟᱦᱟᱸ ᱫᱚ 6,91,000 ᱦᱚᱲ ᱯᱷᱚᱨᱢ ᱠᱚ ᱯᱮᱨᱮᱡ ᱞᱮᱜᱼᱟ ᱟᱨ ᱵᱟᱝᱢᱟ ᱫᱟᱹᱵᱤ ᱞᱮᱜᱼᱟ ᱠᱚ ᱫᱚ ᱟᱞᱮ ᱯᱷᱚᱨᱮᱥᱴ ᱨᱟᱭᱤᱴ ᱮᱠᱴ ᱚᱱᱩᱡᱟᱭᱤ ᱟᱞᱮ ᱞᱮ ᱧᱟᱢ ᱢᱟ᱾ ᱟᱨ ᱱᱚᱣᱟ 6,91,000 ᱠᱷᱚᱱ ᱜᱮ 1,44,000ᱟᱜ ᱠᱮᱱᱥᱮᱞ ᱟᱠᱟᱫᱼᱟᱭ, ᱰᱤᱥᱴᱨᱤᱠᱴ ᱠᱚᱢᱤᱴᱤ ᱠᱮᱱᱥᱮᱞ ᱟᱠᱟᱫᱼᱟᱭ᱾ ᱟᱹᱛᱩ ᱜᱨᱟᱢ ᱥᱚᱵᱷᱟ ᱪᱮ ᱯᱷᱚᱨᱮᱥᱴ ᱨᱟᱭᱤᱴ ᱠᱚᱢᱤᱴᱤ ᱫᱚ ᱵᱟᱝ, ᱰᱤᱥᱴᱨᱤᱠᱴ ᱞᱮᱵᱮᱞ ᱠᱚᱢᱤᱴᱤ ᱠᱮᱱᱥᱮᱞ ᱟᱠᱟᱫᱼᱟᱭ᱾ ᱟᱨ ᱚᱱᱟ ᱠᱷᱟᱹᱛᱤᱨ ᱜᱮ ᱱᱚᱣᱟ ᱪᱟᱨᱪᱟ ᱛᱮ ᱦᱮᱡ ᱟᱠᱟᱱᱟ᱾ ᱱᱚᱣᱟ ᱵᱷᱤᱛᱤᱨ ᱠᱷᱚᱱ ᱡᱩᱫᱤ ᱟᱵᱚ ᱵᱚᱱ ᱧᱮᱞᱟ, ᱟᱵᱚ ᱢᱚᱭᱩᱨᱵᱷᱚᱸᱡᱽ ᱨᱮ ᱛᱤᱱᱟᱹᱜ, ᱠᱮᱣᱡᱷᱚᱨ ᱨᱮ ᱛᱤᱱᱟᱹᱜ, ᱢᱮᱱᱠᱷᱟᱱ ᱢᱚᱭᱩᱨᱵᱷᱚᱸᱡᱽ ᱨᱮ ᱢᱮᱱᱟᱜ ᱟᱠᱟᱫ ᱠᱚᱣᱟ 8729, ᱢᱮᱱᱫᱚ 8729 ᱦᱚᱲᱟᱜ ᱱᱟᱠᱚᱪ ᱟᱠᱟᱱᱟ ᱵᱟ ᱠᱮᱱᱥᱮᱞ ᱟᱠᱟᱱᱟ᱾ ᱚᱱᱠᱟᱜᱮ ᱠᱮᱣᱡᱷᱚᱨ ᱨᱮ ᱡᱩᱫᱤ ᱟᱵᱚ ᱵᱚᱱ ᱧᱮᱞᱟ, ᱢᱮᱱᱠᱷᱟᱱ 15,700, ᱚᱱᱠᱟᱜᱮ ᱡᱩᱫᱤ ᱟᱵᱚ ᱠᱮᱣᱡᱷᱚᱨ ᱨᱮᱵᱚᱱ ᱧᱮᱞᱟ, 15,237, ᱱᱚᱣᱟ ᱯᱮᱯᱚᱨ ᱨᱮᱜᱮ ᱯᱩᱨᱟᱹ ᱰᱟᱴᱟᱭ ᱮᱢ ᱟᱠᱟᱫᱼᱟ, ᱚᱠᱟᱨᱮ ᱛᱤᱱᱟᱹᱝ ᱠᱚ ᱱᱟᱠᱚᱪ ᱟᱠᱟᱫᱼᱟ, ᱪᱮᱫ ᱪᱮᱫ ᱠᱟᱨᱚᱱ ᱛᱮᱠᱚ ᱱᱟᱠᱚᱪ ᱟᱠᱟᱫᱼᱟ, ᱱᱚᱣᱟ ᱡᱮᱛᱮ ᱰᱤᱴᱮᱞᱥ ᱮ ᱮᱢ ᱟᱠᱟᱫᱼᱟ᱾ ᱱᱚᱣᱟ ᱯᱮᱯᱚᱨ ᱡᱩᱫᱤ ᱟᱯᱮ ᱯᱮ ᱯᱟᱲᱦᱟᱣ ᱠᱟᱜ ᱜᱮᱭᱟ, ᱢᱮᱱᱠᱷᱟᱱ ᱱᱚᱰᱮ ᱠᱟᱛᱷᱟ ᱨᱟᱠᱟᱵ ᱠᱟᱱᱟ, ᱡᱟᱦᱟᱸ ᱛᱤᱱᱟᱹᱝ ᱵᱷᱳᱨ ᱢᱤᱫ ᱦᱚᱲ ᱫᱟᱹᱵᱤᱫᱟᱨᱮ ᱛᱟᱦᱮᱸ ᱠᱚᱜᱼᱟ ᱵᱟ ᱟᱡ ᱮ ᱠᱞᱮᱢ ᱠᱟᱜᱼᱟ, ᱯᱷᱚᱨᱢ ᱯᱮᱨᱮᱡ ᱠᱟᱛᱮᱫ ᱮ ᱠᱞᱮᱢ ᱠᱟᱜᱼᱟ, ᱛᱚ ᱱᱚᱣᱟ ᱤᱧᱤᱧ ᱫᱚᱠᱷᱚᱞ ᱟᱠᱟᱫᱼᱟ ᱟᱨ ᱱᱚᱣᱟ ᱨᱮᱱᱟᱝ ᱯᱟᱴᱟ ᱤᱢᱟᱹᱧ ᱯᱮ ᱢᱮᱱᱛᱮ, ᱤᱱᱟᱹᱝ ᱵᱷᱳᱨ ᱫᱚ ᱵᱟᱝ ᱠᱚ ᱞᱟᱜᱟ ᱫᱟᱲᱮᱭᱟᱭᱟ, ᱵᱟᱝ ᱠᱚ ᱩᱪᱷᱮᱫ ᱫᱟᱲᱮᱭᱟᱭᱟ᱾ ᱚᱱᱟ ᱟᱡ ᱮ ᱪᱟᱥᱵᱟᱥ ᱠᱟᱛᱮᱫ ᱮ ᱟᱹᱥᱩᱞ ᱫᱟᱲᱮᱭᱟᱜ ᱜᱮᱭᱟ᱾ ᱱᱚᱣᱟᱭ ᱢᱮᱱᱮᱜᱼᱟ ᱚᱱᱟ ᱯᱷᱚᱨᱮᱥᱴ ᱨᱟᱭᱤᱴ ᱮᱠᱴ ᱨᱮᱱᱟᱝ ᱫᱷᱟᱨᱟ 4 ᱨᱮᱱᱟᱝ ᱩᱯᱚᱫᱷᱟᱨᱟ 5 ᱫᱚ ᱩᱱᱤ ᱵᱟᱝ ᱠᱚ ᱞᱟᱜᱟ ᱫᱟᱲᱮᱭᱟᱭᱟ ᱟᱡ ᱡᱟᱦᱟᱸ ᱛᱤᱱᱟᱹᱝ ᱵᱷᱳᱨᱮ ᱚᱱᱟ ᱟᱯᱞᱤᱠᱮᱥᱚᱱ ᱢᱮᱱᱟᱜ ᱟᱠᱟᱫᱼᱟ, ᱢᱮᱱᱠᱷᱟᱱ ᱟᱡᱟᱜ ᱦᱟᱥᱟ ᱢᱮᱱᱛᱮᱜᱮ ᱚᱱᱟ ᱫᱚ ᱥᱟᱵᱚᱜᱼᱟ᱾ ᱠᱮᱱᱥᱮᱞ ᱨᱮᱱᱟᱜ ᱱᱚᱰᱮ ᱠᱟᱨᱚᱱᱮ ᱚᱞᱮᱜᱼᱟ, ᱡᱟᱦᱟᱸ ᱫᱚ ᱛᱤᱱᱟᱹᱜ ᱜᱟᱱ ᱦᱚᱲ ᱫᱚ ᱫᱚᱠᱷᱚᱞ ᱟᱠᱟᱫ ᱠᱚ ᱢᱮᱱᱛᱮ ᱵᱟᱝ ᱠᱚ ᱯᱨᱚᱢᱟᱬ ᱫᱟᱲᱮᱭᱟᱫᱟ, ᱛᱚ ᱟᱠᱚ ᱛᱤᱱ ᱯᱤᱲᱦᱤ ᱨᱮᱱᱟᱝ ᱯᱨᱚᱢᱟᱬ ᱵᱟᱝ ᱠᱚ ᱮᱢ ᱫᱟᱲᱮᱭᱟᱫᱟ, ᱛᱤᱱᱟᱹᱜ ᱜᱟᱱ ᱫᱚ ᱠᱷᱟᱹᱞᱤ ᱜᱮᱠᱚ ᱠᱞᱮᱢ ᱟᱠᱟᱫᱼᱟ, ᱱᱚᱝᱠᱟ ᱠᱤᱪᱷᱩ ᱢᱮᱱ ᱠᱟᱛᱮᱫ ᱮ ᱠᱮᱱᱥᱮᱞ ᱟᱠᱟᱫᱼᱟ᱾ ᱡᱟᱦᱟᱸ ᱫᱚ ᱢᱮᱱᱫᱚ ᱥᱤᱫᱷᱟᱹ ᱥᱤᱫᱷᱟᱹ ᱩᱱᱠᱩᱣᱟᱜ ᱚᱠᱟ ᱨᱮᱫᱚ ᱵᱟᱝ ᱚᱠᱟᱨᱮ ᱦᱟᱥᱟ ᱵᱟᱝ ᱵᱚ ᱮᱢᱟ ᱠᱚᱣᱟ ᱢᱮᱱᱛᱮ ᱢᱤᱫᱴᱟᱝ ᱮ ᱱᱟᱠᱚᱪ ᱟᱠᱟᱫᱼᱟ᱾ ᱟᱨ ᱱᱟᱠᱚᱪ ᱠᱮᱜᱼᱟᱭ ᱢᱮᱱᱫᱚ ᱢᱟᱲᱟᱝ ᱱᱚᱵᱤᱱ ᱯᱚᱴᱱᱟᱭᱮᱠ ᱥᱚᱨᱠᱟᱨᱮ ᱛᱟᱦᱮᱸ ᱠᱟᱱᱟ, ᱩᱱᱤ ᱥᱟᱥᱚᱱᱮᱫ ᱛᱟᱦᱮᱸᱫ, ᱦᱳᱭᱛᱳ ᱩᱱᱤ ᱦᱚᱸᱭ ᱱᱟᱠᱚᱪ ᱫᱟᱲᱮᱭᱟᱫᱟ ᱦᱩᱱᱟᱹᱝ, ᱢᱮᱱᱠᱷᱟᱱ ᱩᱱᱤ ᱫᱚ ᱵᱟᱭ ᱱᱟᱠᱚᱪ ᱞᱮᱜᱼᱟ᱾ ᱩᱱᱤ ᱫᱚ ᱚᱱᱠᱟ ᱜᱮ ᱯᱮᱱᱰᱤᱝ ᱠᱟᱛᱮᱫ ᱮ ᱫᱚᱦᱚ ᱠᱟᱫᱟ᱾ ᱱᱩᱭ ᱱᱤᱛᱚᱝ ᱦᱮᱡ ᱛᱚᱨᱟ ᱱᱟ ᱟᱨ ᱟᱯᱞᱟᱭ ᱞᱟᱹᱜᱤᱫ ᱮ ᱞᱟᱹᱭ ᱞᱮᱜᱼᱟ, ᱱᱟ ᱟᱨ ᱪᱮᱫ ᱮ ᱞᱟᱹᱭ ᱞᱮᱜᱼᱟ, ᱥᱤᱫᱷᱟᱹᱭ ᱡᱟᱦᱟᱸ ᱛᱤᱱᱟᱹᱝ ᱟᱯᱞᱤᱠᱮᱥᱚᱱ ᱛᱟᱦᱮᱸ ᱠᱟᱱᱟ ᱵᱟ ᱡᱟᱦᱟᱸ ᱛᱤᱱᱟᱹᱝ ᱠᱚ ᱯᱚᱭᱮᱱᱴ ᱟᱣᱩᱴ ᱞᱮᱜᱼᱟ, ᱚᱱᱟ ᱠᱚ ᱡᱮᱛᱮ ᱠᱚ ᱠᱮᱱᱥᱮᱞ ᱠᱟᱫᱟ᱾ ᱢᱮᱱᱫᱚ ᱠᱮᱱᱥᱮᱞ ᱨᱮᱱᱟᱝ ᱠᱟᱨᱚᱱ ᱱᱚᱣᱟ ᱜᱮᱠᱚ ᱞᱟᱹᱭ ᱦᱚᱪᱚᱭᱮᱫᱼᱟ ᱱᱤᱛᱚᱝ ᱫᱚ, ᱱᱩᱠᱩ ᱱᱚᱰᱮ ᱠᱷᱚᱱᱮ ᱞᱟᱜᱟ ᱠᱚᱣᱟ᱾ ᱟᱨ ᱱᱚᱣᱟ ᱦᱟᱥᱟ ᱠᱚ ᱠᱳᱢᱯᱟᱱᱤ ᱵᱟᱞᱟᱭ ᱮᱢᱟ ᱠᱚᱣᱟ, ᱡᱟᱦᱟᱸᱭ ᱤᱱᱵᱷᱟᱭᱤᱴ ᱟᱹᱜᱩ ᱟᱠᱟᱫ ᱠᱚᱣᱟ᱾ ᱟᱯᱮ ᱯᱮ ᱵᱟᱲᱟᱭ ᱟᱠᱟᱫ ᱜᱮᱭᱟ, ᱢᱚᱭᱩᱨᱵᱷᱚᱸᱡᱽ ᱨᱮ 15ᱴᱤ ᱯᱞᱟᱱᱴ ᱮ ᱵᱮᱱᱟᱣᱟ᱾ ᱠᱮᱣᱡᱷᱚᱨ ᱨᱮ 7-8ᱴᱤ ᱜᱟᱱ ᱵᱮᱱᱟᱣᱟ, ᱱᱚᱣᱟ ᱯᱩᱨᱟᱹ ᱛᱚᱛᱛᱷᱚ ᱵᱟᱭ ᱵᱟᱲᱟᱭᱚᱜ ᱠᱟᱱᱟ, ᱢᱮᱱᱠᱷᱟᱱ 7-8ᱴᱤ ᱜᱟᱱ ᱫᱚ ᱵᱮᱱᱟᱜ ᱜᱮᱭᱟ, ᱱᱚᱣᱟ ᱠᱞᱤᱭᱚᱨ ᱜᱮᱭᱟ᱾ ᱢᱮᱱᱠᱷᱟᱱ ᱱᱩᱠᱩ ᱚᱠᱟᱨᱮ ᱦᱟᱥᱟᱭ ᱧᱟᱢ ᱟᱠᱚᱣᱟ? ᱚᱠᱟᱨᱮ ᱦᱟᱥᱟᱭ ᱧᱟᱢ ᱟᱠᱚᱣᱟ? ᱱᱚᱣᱟ ᱢᱤᱫᱴᱟᱝ ᱠᱚᱥᱪᱮᱱ ᱦᱤᱡᱩᱜ ᱠᱟᱱᱟ᱾ ᱟᱫᱚ ᱚᱠᱟᱨᱮ ᱱᱩᱠᱩ ᱦᱟᱥᱟᱭ ᱧᱟᱢ ᱟᱠᱚᱣᱟ? ᱱᱚᱜᱼᱚᱭ ᱱᱚᱝᱠᱟ ᱠᱟᱛᱮ ᱜᱮ ᱦᱚᱲ ᱦᱟᱥᱟᱭ ᱨᱮᱡ ᱠᱚᱣᱟ, ᱦᱚᱲ ᱠᱚ ᱫᱚᱠᱷᱚᱞ ᱟᱠᱟᱫ ᱦᱟᱥᱟᱭ ᱠᱚᱵᱽᱡᱟ ᱛᱮ ᱤᱫᱤᱭᱟᱭ ᱟᱨ ᱱᱩᱠᱩᱭ ᱮᱢᱟ ᱠᱚᱣᱟ ᱟᱨ ᱯᱞᱟᱱᱴ ᱮ ᱵᱮᱱᱟᱣᱟ᱾ ᱠᱳᱢᱯᱟᱱᱤ ᱠᱚᱣᱟᱜ ᱯᱷᱟᱭᱫᱟ ᱦᱩᱭᱩᱜᱼᱟ, ᱦᱚᱲᱟᱜ ᱫᱚ ᱪᱮᱫ ᱦᱚᱸ ᱯᱷᱟᱭᱫᱟ ᱵᱟᱭ ᱦᱩᱭᱩᱜᱼᱟ᱾ ᱟᱨ ᱱᱚᱣᱟ ᱞᱟᱹᱜᱤᱫ ᱜᱮ ᱱᱩᱭ ᱯᱮᱯᱚᱨ ᱵᱟᱞᱟ ᱦᱚᱸᱭ ᱚᱞᱮᱜᱼᱟ ᱫᱚ, "ᱡᱚᱝᱜᱚᱞ ᱨᱩ ᱩᱪᱪᱷᱮᱫ ᱦᱮᱵᱮ ᱟᱹᱫᱤᱵᱟᱹᱥᱤ᱾" ᱟᱵᱚ ᱟᱹᱰᱤ ᱵᱚ ᱨᱟᱹᱥᱠᱟᱹᱭᱮᱱᱟ, ᱟᱹᱰᱤ ᱵᱚ ᱥᱟᱨᱦᱟᱣ ᱠᱮᱫᱮᱭᱟ᱾ ᱥᱟᱱᱛᱟᱲᱮ ᱢᱩᱠᱷᱭᱚᱢᱚᱱᱛᱨᱤᱭᱮᱱᱟ, ᱠᱚᱲᱟᱢ ᱫᱟᱹᱨᱭᱟᱹ ᱜᱮᱵᱚ ᱵᱩᱡᱷᱟᱹᱣ ᱠᱮᱜᱼᱟ, ᱮᱱᱮᱡ ᱥᱮᱨᱮᱧ ᱛᱮᱵᱚ ᱢᱟᱛᱟᱞ ᱞᱮᱱᱟ᱾ ᱢᱮᱱᱠᱷᱟᱱ ᱯᱚᱨᱤᱱᱟᱢ ᱪᱮᱫ ᱵᱚ ᱧᱟᱢ ᱠᱮᱜᱼᱟ? ᱵᱚᱫᱚᱞ ᱛᱮ ᱪᱮᱫ ᱵᱚ ᱧᱟᱢ ᱠᱮᱜᱼᱟ? ᱵᱚᱫᱚᱞ ᱛᱮ ᱱᱚᱜᱼᱚᱭ ᱱᱟ ᱵᱚ ᱧᱟᱢ ᱠᱮᱜᱼᱟ, ᱩᱪᱷᱮᱫ ᱠᱚᱣᱟᱭ᱾ ᱱᱚᱝᱠᱟ ᱢᱤᱫᱴᱟᱝ ᱛᱟᱭᱚᱢ ᱢᱤᱫᱴᱟᱝ ᱟᱹᱫᱤᱵᱟᱹᱥᱤᱭᱟᱜ ᱰᱟᱸᱰᱟ ᱨᱟᱹᱯᱩᱫ ᱪᱮ ᱟᱹᱫᱤᱵᱟᱹᱥᱤ ᱠᱷᱚᱛᱚᱢ, ᱚᱛ ᱦᱟᱥᱟ ᱨᱮᱡ ᱨᱮᱱᱟᱝ ᱢᱤᱫᱴᱟᱝ ᱛᱟᱭᱚᱢ ᱢᱤᱫᱴᱟᱝ ᱥᱴᱮᱯ ᱤᱫᱤ ᱟᱠᱟᱭ ᱨᱮᱜᱮ ᱢᱮᱱᱟᱜ ᱟᱠᱟᱫᱮᱭᱟ, ᱤᱫᱤ ᱟᱠᱟᱭ ᱨᱮᱜᱮ ᱢᱮᱱᱟᱜ ᱟᱠᱟᱫᱮᱭᱟ᱾ ᱮᱱ ᱨᱮᱦᱚᱸ ᱟᱵᱚ ᱜᱚᱨᱵᱚᱭ ᱫᱚᱨᱠᱟᱨ, ᱨᱟᱹᱥᱠᱟᱹᱜ ᱫᱚᱨᱠᱟᱨ ᱫᱚ ᱟᱵᱚᱨᱮᱱ ᱢᱤᱫ ᱦᱚᱲ ᱢᱩᱠᱷᱭᱚᱢᱚᱱᱛᱨᱤ ᱢᱮᱱᱟᱜ ᱟᱠᱟᱫᱮᱭᱟ᱾ ᱟᱨ ᱵᱟᱹᱠᱤ ᱟᱯᱮᱭᱟᱜ ᱨᱟᱭ ᱠᱚᱢᱮᱱᱴ ᱠᱟᱛᱮ ᱡᱟᱹᱨᱩᱲ ᱮᱢᱚᱜ ᱯᱮ᱾ ᱟᱨ ᱢᱩᱪᱟᱹᱫ ᱨᱮ ᱱᱮᱦᱚᱨ ᱛᱟᱦᱮᱱ ᱠᱟᱱᱟ ᱫᱚ, ᱚᱠᱚᱭ ᱠᱚ ᱪᱮᱱᱮᱞ ᱵᱟᱝ ᱯᱮ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱠᱟᱜ ᱯᱮ᱾